ᱥᱟᱱᱟᱢ ᱠᱚ, ᱱᱟᱣᱟ ᱫᱤᱱ ᱱᱟᱣᱟ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱫᱚ ᱯᱩᱨᱟᱹ ᱚᱲᱟᱜ ᱨᱮᱜᱮ ᱢᱮᱱᱟᱜ ᱞᱮᱭᱟ ᱡᱚᱛᱚ᱾ ᱟᱹᱞᱤᱧ ᱫᱚ ᱚᱲᱟᱜ ᱨᱮᱜᱮ ᱢᱮᱱᱟᱜ ᱞᱤᱧᱟ, ᱵᱤᱴᱤ ᱟᱨ ᱤᱧ ᱛᱮᱫᱚ᱾ ᱟᱨ ᱵᱤᱴᱤ ᱟᱡ ᱟᱭᱳ ᱫᱚ ᱠᱟᱹᱢᱤ ᱪᱟᱞᱟᱣ ᱠᱟᱱᱟᱭ᱾ ᱟᱨ ᱢᱮᱨᱚᱢ ᱠᱚᱞᱤᱧ ᱴᱷᱚᱠᱟᱣ ᱟᱠᱟᱫ ᱠᱚᱣᱟ, ᱱᱚᱣᱟ ᱠᱚᱨᱮ ᱯᱮ ᱧᱮᱞ ᱫᱟᱲᱮᱭᱟᱠᱚ ᱠᱟᱱᱟ᱾ ᱩᱱᱠᱩ ᱚᱱᱟ ᱠᱚᱨᱮ ᱞᱤᱧ ᱴᱷᱚᱠᱟᱣ ᱟᱠᱟᱫ ᱠᱚᱣᱟ, ᱠᱟᱹᱴᱤᱡ ᱧᱮᱞ ᱞᱤᱧ ᱦᱮᱡ ᱞᱮᱱᱟ᱾ ᱟᱨ ᱱᱚᱣᱟ ᱞᱟᱴᱟ ᱠᱚᱨᱮ ᱫᱚ ᱦᱟᱸᱜ ᱥᱮᱛᱟ ᱠᱚ ᱦᱮᱡ ᱵᱟᱲᱟᱜ ᱜᱮᱭᱟ ᱢᱟᱡᱷᱮ ᱢᱟᱡᱷᱮ᱾ ᱚᱱᱟ ᱠᱷᱟᱹᱛᱤᱨ ᱜᱮ ᱢᱟᱡᱷᱮ ᱢᱟᱡᱷᱮ ᱫᱚ ᱟᱹᱞᱤᱧ ᱧᱮᱞ ᱞᱤᱧ ᱦᱤᱡᱩᱜ ᱠᱟᱱᱟ, ᱱᱩᱠᱩ ᱱᱚᱣᱟ ᱫᱷᱟᱨᱮ ᱠᱚ ᱧᱮᱞᱮᱫ ᱠᱚᱣᱟ ᱵᱟᱝ ᱚᱱᱟ᱾ ᱟᱨ ᱵᱤᱴᱤ ᱫᱚ ᱱᱚᱰᱮᱭ ᱫᱩᱲᱩᱵ ᱟᱠᱟᱱᱟᱭ᱾ ᱡᱟᱦᱟᱱᱟᱜ ᱨᱚᱲᱟᱜ ᱢᱟ, ᱢᱟᱥᱮ ᱪᱮᱫ ᱞᱮᱠᱟᱢ ᱨᱚᱲ ᱫᱟᱲᱮᱭᱟᱜᱼᱟ? ᱦᱮᱸ, ᱛᱩᱯᱩ ᱯᱷᱟᱨᱪᱟ ᱯᱷᱟᱹᱨᱪᱤᱭᱮᱱᱟᱞᱤᱧ ᱦᱚᱸᱜᱼᱚᱭ ᱱᱤᱛᱚᱜ ᱠᱷᱟᱹᱱᱤᱠ ᱠᱷᱚᱱ ᱞᱟᱦᱟ ᱨᱮᱜᱮ᱾ ᱟᱫᱚ ᱢᱮᱨᱚᱢ ᱤᱫᱤ ᱨᱮᱱᱟᱜ ᱴᱟᱭᱤᱢ ᱠᱚᱦᱚᱸ ᱦᱩᱭ ᱜᱚᱫᱚᱜ ᱠᱟᱱᱟ, ᱚᱱᱟ ᱜᱮᱞᱤᱧ ᱦᱮᱡ ᱟᱠᱟᱱᱟ᱾ ᱟᱨ ᱠᱟᱹᱴᱤᱡ ᱞᱤᱧ ᱧᱮᱞ ᱠᱚᱛᱮ ᱦᱟᱸᱜ ᱛᱟᱦᱮᱸ ᱦᱟᱛᱟᱲ ᱦᱚᱪᱚᱱᱤᱡ ᱠᱚ, ᱡᱚᱢ ᱵᱟᱲᱟᱭᱟᱠᱚ᱾ ᱡᱚᱢ ᱵᱟᱲᱟ ᱯᱚᱨᱮ ᱟᱨ ᱢᱤᱫ ᱜᱷᱟᱹᱲᱤ ᱯᱚᱨᱮ ᱞᱤᱧ ᱤᱫᱤ ᱠᱚᱣᱟ ᱢᱮᱨᱚᱢ, ᱦᱮᱸ ᱵᱟᱝ? ᱦᱮᱸ ᱥᱮ? ᱤᱫᱤ ᱠᱚᱣᱟ ᱞᱟᱝ ᱥᱮ? ᱱᱩᱭ ᱫᱚ ᱠᱟᱹᱴᱤᱡ ᱢᱚᱱ ᱢᱚᱨᱟ ᱢᱚᱱ ᱢᱚᱨᱟ ᱢᱮᱱᱟᱭ ᱛᱟᱵᱚᱱᱟ, ᱵᱮᱥᱤ ᱵᱟᱭ ᱨᱚᱲ ᱞᱟᱹᱜᱤᱫᱚᱜ ᱠᱟᱱᱟ ᱵᱟᱝ ᱢᱟᱱᱟ? ᱠᱚᱢᱮ ᱨᱚᱲᱟ, ᱮᱢᱱᱤ ᱨᱮᱢᱟ ᱫᱚᱢᱮ ᱨᱚᱲᱟ, ᱦᱮᱸ ᱥᱮ? ᱦᱮᱸ, ᱱᱩᱭ ᱫᱚ ᱠᱚᱢᱮ ᱨᱚᱲ ᱞᱟᱹᱜᱤᱫᱚᱜ ᱠᱟᱱᱟ᱾ ᱟᱨ ᱛᱮᱦᱮᱧᱟᱜ ᱥᱤᱛᱩᱝ ᱫᱚ ᱟᱹᱰᱤ ᱛᱮᱫ ᱜᱮ ᱵᱮᱥᱤ ᱠᱟᱱᱟ, ᱫᱚᱢᱮ ᱡᱳᱨ ᱦᱚᱸᱜᱼᱚ ᱱᱚᱝᱠᱟ ᱥᱤᱛᱩᱝ ᱠᱟᱫᱟᱭ ᱠᱚᱴᱷᱤᱱ᱾ ᱦᱮᱸ, ᱞᱟᱹᱭ ᱢᱮ, ᱟᱨ ᱪᱮᱫ ᱠᱚ? ᱞᱟᱹᱰᱩ ᱠᱚ ᱫᱚᱢᱮ ᱠᱚ ᱡᱚᱢᱟ᱾ ᱞᱟᱹᱰᱩ ᱠᱚ ᱫᱚᱢᱮ ᱠᱚ ᱡᱚᱢᱟ᱾ ᱢᱟᱥᱮ ᱱᱚᱛᱮ ᱠᱚᱭᱚᱜ ᱠᱟᱛᱮ ᱨᱚᱲ ᱢᱮ᱾ ᱦᱮᱸ᱾ ᱵᱟᱢ ᱧᱮᱧᱟᱢ ᱫᱚ, ᱩᱱᱠᱩ ᱦᱟᱱᱛᱮ ᱢᱮᱨᱚᱢ ᱠᱚᱞᱤᱧ ᱴᱷᱚᱠᱟᱣ ᱟᱠᱟᱫ ᱠᱚᱣᱟ, ᱩᱱᱠᱩ ᱚᱱᱟ ᱠᱚᱨᱮ ᱠᱚ ᱡᱚᱢ ᱵᱟᱲᱟᱭ ᱫᱟᱠᱚ᱾ ᱟᱨ ᱩᱱᱠᱩ ᱠᱤᱪᱷᱩ ᱚᱱᱟ ᱫᱷᱟᱨᱮ ᱢᱮᱱᱟᱜ ᱠᱚᱣᱟ, ᱦᱟᱱᱟ ᱫᱷᱟᱨᱮ ᱵᱟᱨᱭᱟ ᱢᱮᱱᱟᱭᱟ, ᱦᱟᱹᱱᱤ ᱦᱟᱱᱛᱮ ᱨᱮ ᱢᱤᱫᱴᱟᱝ ᱧᱩᱛ ᱜᱮᱭ ᱧᱮᱞᱚᱜ ᱠᱟᱱᱟᱭ᱾ ᱟᱨ ᱦᱚᱸᱜᱼᱚ ᱱᱚᱣᱟ ᱞᱟᱴᱟ ᱨᱮ ᱢᱤᱫᱴᱟᱝ ᱞᱤᱧ ᱫᱚᱦᱚ ᱟᱠᱟᱫᱮᱭᱟ᱾ ᱟᱨ ᱪᱮᱬᱮ ᱪᱩᱯᱲᱤ ᱫᱚᱢᱮ ᱠᱚ ᱨᱟᱜ ᱫᱟᱠᱚ, ᱚᱱᱟ ᱫᱟᱨᱮ ᱨᱮ ᱢᱤᱫᱴᱟᱝ ᱪᱮᱬᱮᱭ ᱨᱟᱜ ᱮᱫ ᱛᱟᱦᱮᱸᱫ, ᱱᱤᱛᱚᱜ ᱫᱚᱭ ᱵᱚᱱᱫᱚᱭᱮᱱᱟᱭ ᱚᱱᱟ ᱫᱟᱨᱮ ᱴᱷᱮᱱ, ᱦᱮᱸ ᱵᱟᱝ? ᱦᱮᱸ᱾ ᱚᱱᱟ ᱫᱟᱨᱮ ᱨᱮ ᱢᱤᱫᱴᱟᱝ ᱪᱮᱬᱮᱭ ᱨᱟᱜ ᱮᱫ ᱛᱟᱦᱮᱸᱫ, ᱵᱚᱱᱫᱚᱭᱮᱱᱟᱭ, ᱟᱹᱪᱷᱤᱢ ᱠᱮᱫᱟᱭ᱾ ᱵᱟᱢ ᱧᱮᱧᱟᱢᱟ ᱱᱤᱛᱚᱜ ᱫᱚ, ᱦᱟᱸᱜ ᱱᱚᱛᱮ ᱞᱟᱝ ᱠᱚᱭᱚᱜ ᱞᱮᱠᱚ ᱜᱮ᱾ ᱛᱮᱦᱮᱧ ᱫᱤᱱᱮᱨ ᱯᱚᱨ ᱫᱤᱱ ᱥᱤᱛᱩᱝ ᱫᱚ ᱟᱹᱰᱤ ᱛᱮᱫ ᱜᱮ ᱜᱷᱚᱲᱟ ᱠᱟᱛᱮᱫ᱾ ᱜᱩᱜᱩ ᱢᱤᱭᱟᱹᱧ᱾ ᱛᱮᱦᱮᱧ ᱫᱚ ᱦᱟᱸᱜ ᱤᱧᱟᱹᱜ ᱦᱮᱯᱟᱡᱚᱛ ᱨᱮᱜᱮ ᱢᱮᱱᱟᱭᱟ᱾ ᱜᱩᱜᱩᱜ ᱟᱭ᱾ ᱢᱟ ᱜᱩᱜᱩᱜ ᱢᱮ᱾ ᱜᱩᱜᱩ ᱠᱟᱱᱟᱭ᱾ ᱵᱤᱴᱤ ᱛᱮᱦᱮᱧ ᱫᱚᱭ ᱜᱩᱜᱩᱭᱮᱱ ᱛᱟᱵᱚᱱᱟ ᱵᱟᱝ? ᱦᱮᱸ᱾ ᱱᱚᱣᱟ ᱫᱚ ᱜᱩᱜᱩ ᱠᱚ ᱞᱟᱹᱭᱟ? ᱪᱤᱠᱟᱹᱛᱮᱢ ᱵᱟᱲᱟᱭ ᱠᱮᱫᱟ ᱟᱢ? ᱦᱮᱸ? ᱱᱚᱣᱟ ᱫᱚ ᱠᱷᱚᱲᱟ᱾ ᱦᱮᱸ? ᱠᱷᱚᱲᱟ᱾ ᱜᱷᱚᱲᱟ, ᱱᱚᱛᱮ ᱠᱚᱭᱚᱜ ᱠᱟᱛᱮ ᱞᱟᱹᱭ ᱢᱮ᱾ ᱩᱵ ᱵᱩᱡᱩᱨ ᱠᱟᱹᱫᱟᱹᱧ᱾ ᱵᱩᱡᱩᱨ, ᱱᱚᱣᱟ ᱫᱚ ᱱᱚᱝᱠᱟ ᱜᱮ, ᱵᱩᱡᱩᱨ ᱵᱩᱡᱩᱨ ᱜᱮ᱾ ᱦᱮᱸ? ᱵᱩᱡᱩᱨ ᱠᱟᱱᱟ, ᱤᱧᱟᱹᱜ ᱦᱚᱴᱚᱜ ᱮᱢ ᱞᱤᱢᱚᱜ ᱫᱟ᱾ ᱟᱬᱜᱚᱱ ᱢᱮ, ᱟᱬᱜᱚᱱ ᱢᱮ, ᱟᱬᱜᱚᱱ ᱢᱮ᱾ ᱟᱬᱜᱚ ᱢᱤᱭᱟᱹᱧ ᱢᱟ, ᱟᱬᱜᱚᱭ ᱢᱮ᱾ ᱟᱬᱜᱚᱭᱮᱱᱟᱢ? ᱜᱷᱚᱲᱟᱜ ᱟᱢ? ᱦᱮᱸ? ᱚᱠᱟ ᱴᱷᱮᱱ? ᱚᱠᱟᱨᱮᱢ ᱫᱮᱡᱚᱜᱼᱟ? ᱢᱟᱥᱮ, ᱤᱧ ᱫᱚᱢ ᱡᱟᱞᱟ ᱪᱟᱵᱟᱧ ᱫᱚ᱾ ᱱᱚᱝᱠᱟ ᱫᱚ ᱚᱠᱟ ᱨᱮᱫᱚᱢ ᱫᱮᱡᱚᱜᱼᱟ? ᱱᱚᱝᱠᱟ, ᱱᱚᱝᱠᱟ, ᱦᱟᱱᱛᱮ ᱠᱮᱢᱮᱨᱟ ᱥᱮᱫ ᱠᱚᱭᱚᱜ ᱢᱮ᱾ ᱱᱚᱛᱮ ᱠᱚᱭᱚᱜ ᱢᱮ, ᱱᱚᱛᱮ ᱞᱟᱹᱭ ᱢᱮ, ᱦᱮᱸ ᱢᱟ ᱠᱟᱹᱱᱟᱹᱧ᱾ ᱱᱚᱛᱮ ᱠᱚᱭᱚᱜ ᱠᱟᱛᱮ ᱞᱟᱹᱭ ᱢᱮ᱾ ᱠᱟᱹᱴᱤᱡ ᱪᱩᱢᱩ ᱧᱚᱜ ᱢᱮᱥᱮ᱾ ᱵᱟ, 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 ᱵᱷᱟᱜᱮ ᱠᱩᱲᱤ ᱜᱤᱫᱽᱨᱟᱹ, ᱱᱟᱯᱟᱭ ᱠᱩᱲᱤ ᱜᱤᱫᱽᱨᱟᱹ ᱠᱟᱱᱟᱢ, ᱦᱮᱸ? ᱦᱮᱸ ᱥᱮ? ᱱᱟᱯᱟᱭ ᱠᱩᱲᱤ ᱜᱤᱫᱽᱨᱟᱹ ᱠᱟᱱᱟᱢ᱾ ᱨᱟᱜ ᱫᱚ ᱵᱟᱭ ᱨᱟᱜ ᱵᱟᱲᱟᱭᱟ᱾ ᱟᱹᱞᱤᱧ ᱵᱟᱱᱟ ᱦᱚᱲ ᱢᱚᱫᱽᱫᱷᱮ ᱨᱮ ᱡᱩᱫᱤ ᱢᱤᱫ ᱦᱚᱲ ᱞᱤᱧ ᱛᱟᱦᱮᱱᱟ ᱥᱮ, ᱱᱩᱭ ᱫᱚ ᱵᱟᱭ ᱨᱟᱜᱟᱭ ᱨᱟᱜ ᱫᱚ᱾ ᱟᱫᱚ ᱟᱹᱞᱤᱧ ᱫᱚ ᱛᱟᱦᱮᱸ ᱫᱚᱨᱠᱟᱨ ᱠᱟᱱ ᱛᱟᱹᱞᱤᱧᱟ ᱡᱟᱦᱟᱸᱭ ᱜᱮ᱾ ᱦᱮᱸ? ᱵᱟᱱᱟ ᱦᱚᱲ ᱫᱚ ᱵᱟᱹᱞᱤᱧ, ᱟᱫᱚ ᱟᱹᱞᱤᱧ ᱦᱚᱸ ᱵᱟᱹᱜᱤ ᱦᱚᱸ ᱵᱟᱹᱞᱤᱧ ᱪᱮᱥᱴᱟ ᱵᱟᱲᱟᱭᱟ ᱡᱮ ᱱᱩᱭ ᱵᱟᱱᱟ ᱦᱚᱲ ᱵᱟᱹᱜᱤ ᱠᱟᱛᱮ ᱠᱟᱹᱢᱤ ᱪᱟᱞᱟᱣ ᱠᱚᱫᱚ᱾ ᱠᱟᱹᱢᱤ ᱢᱟ ᱢᱮᱱᱟᱜ ᱜᱮᱭᱟ, ᱜᱤᱫᱽᱨᱟᱹ ᱢᱚᱱᱮ ᱟᱹᱲᱤᱥᱚᱜᱼᱟ, ᱦᱮᱸ? ᱚᱱᱟ ᱠᱷᱟᱹᱛᱤᱨ ᱛᱮ ᱵᱟᱞᱮ ᱵᱟᱹᱜᱤ ᱵᱟᱲᱟᱭᱟ᱾ ᱡᱟᱦᱟᱸᱭ ᱵᱟᱝ ᱡᱟᱦᱟᱸᱭ ᱞᱤᱧ ᱪᱟᱞᱟᱜ ᱟᱹᱞᱤᱧ, ᱟᱡ ᱡᱩᱫᱤ ᱠᱟᱹᱢᱤ ᱪᱟᱞᱟᱜ ᱠᱷᱟᱱ ᱤᱧᱤᱧ ᱛᱟᱦᱮᱸᱭᱮᱱᱟ, ᱤᱧ ᱜᱮ ᱵᱮᱥᱤᱨ ᱵᱷᱟᱜᱽ ᱤᱧ ᱪᱟᱞᱟᱜᱼᱟ ᱦᱟᱸᱜ᱾ ᱟᱫᱚ ᱱᱮᱛᱟᱨ ᱫᱚ ᱟᱭᱟᱜ ᱦᱚᱸ ᱦᱚᱲᱢᱚ ᱦᱟᱢᱟᱞ ᱤᱫᱤᱜ ᱠᱟᱱ ᱛᱟᱭᱟ, ᱫᱚᱢᱮ ᱢᱚᱴᱟ ᱤᱫᱤᱜ ᱠᱟᱱ ᱠᱷᱟᱹᱛᱤᱨ ᱞᱟᱹᱭᱫᱟᱭ, ᱤᱧᱤᱧ ᱠᱟᱹᱢᱤᱭᱟ, ᱟᱨ ᱥᱩᱫᱷᱩ ᱚᱲᱟᱜ ᱨᱮ ᱫᱩᱲᱩᱵ ᱫᱩᱲᱩᱵ ᱛᱟᱦᱮᱸ ᱠᱟᱛᱮᱫ ᱦᱚᱞᱟ ᱱᱚᱰᱮ ᱢᱚᱴᱟᱜ ᱠᱟᱱᱟ᱾ ᱠᱟᱹᱢᱤ ᱞᱤᱫᱟᱹᱧ᱾ ᱦᱚᱞᱟ ᱚᱸᱰᱮᱢ ᱠᱟᱹᱢᱤ ᱞᱮᱫᱟ? ᱦᱮᱸ᱾ ᱦᱚᱞᱟ ᱱᱚᱰᱮ ᱠᱟᱹᱢᱤ ᱞᱮᱫᱟᱭ᱾ ᱦᱮᱸ, ᱦᱮᱢ ᱠᱟᱹᱧ ᱢᱮ᱾ ᱦᱮᱢ ᱠᱟᱜ ᱢᱤᱭᱟᱹᱧ ᱛᱚ᱾ ᱵᱩᱡᱩᱨ ᱵᱩᱡᱩᱨ ᱫᱚ ᱵᱟᱝ᱾ ᱵᱩᱡᱩᱨ ᱵᱩᱡᱩᱨ ᱫᱚ ᱵᱟᱹᱧ ᱦᱮᱢᱮᱫ ᱢᱮᱭᱟ᱾ ᱟᱫᱚ ᱚᱲᱟᱜ ᱞᱟᱝ ᱨᱩᱣᱟᱹᱲᱟ, ᱦᱮᱸ? ᱦᱮᱸ᱾ ᱟᱫᱚ ᱚᱲᱟᱜ ᱞᱤᱧ ᱨᱩᱣᱟᱹᱲᱟ, ᱟᱬᱜᱚ ᱞᱮᱱ ᱢᱮ᱾ ᱟᱫᱚ ᱚᱲᱟᱜ ᱥᱮᱫ ᱞᱤᱧ ᱪᱟᱞᱟᱜ ᱟᱹᱞᱤᱧ, ᱫᱟᱠᱟ ᱠᱚᱞᱤᱧ ᱡᱚᱢ ᱵᱟᱲᱟᱭᱟ, ᱦᱮᱸ ᱥᱮ? ᱫᱟᱠᱟ ᱠᱚᱞᱤᱧ ᱡᱚᱢ ᱵᱟᱲᱟᱭ ᱛᱮ, ᱟᱫᱚ ᱢᱮᱨᱚᱢ ᱠᱚᱞᱤᱧ ᱤᱫᱤ ᱠᱚᱛᱮ ᱞᱤᱧ ᱡᱟᱹᱯᱤᱫᱟ, ᱦᱮᱸ? ᱢᱮᱨᱚᱢ ᱵᱟᱝ ᱡᱟᱹᱯᱤᱫ᱾ ᱵᱟᱞᱟᱝ ᱡᱟᱹᱯᱤᱫᱟ? ᱟᱨ ᱱᱩᱭ ᱢᱟ ᱫᱤᱱ ᱨᱮ, ᱫᱤᱱ ᱥᱟᱨᱟ ᱜᱮ ᱵᱟᱭ ᱡᱟᱹᱯᱤᱫᱟᱭ, ᱠᱟᱹᱴᱤᱡ ᱦᱚᱸ ᱵᱟᱭ ᱡᱟᱹᱯᱤᱫᱟᱭ᱾ ᱟᱢᱮᱢ ᱡᱟᱹᱯᱤᱫ, ᱦᱚᱞᱟ ᱦᱚᱸ ᱤᱧ ᱜᱤᱧ ᱡᱟᱹᱯᱤᱫ ᱠᱮᱫᱟ, ᱟᱡ ᱫᱚ ᱵᱟᱭ ᱡᱟᱹᱯᱤᱫ ᱠᱮᱫᱟᱭ᱾ ᱩᱱᱟᱹᱜ ᱮ ᱵᱚᱫᱢᱟᱥᱟᱭ᱾